ᱦᱮᱞᱳ, ᱥᱟᱱᱟᱢ ᱠᱚ ᱡᱚᱦᱟᱨ ᱜᱮ᱾ ᱛᱚ ᱜᱟᱛᱮ ᱠᱚ ᱯᱮ ᱧᱮᱞ ᱫᱟᱲᱮᱭᱟᱜ ᱠᱟᱱᱟ, ᱟᱨ ᱵᱷᱟᱹᱭ ᱢᱤᱫᱴᱮᱡ ᱫᱟᱹᱞᱤ ᱯᱚ ᱦᱩᱭᱩᱜ ᱠᱟᱱ ᱛᱟᱦᱮᱸᱜᱼᱟ, ᱟᱨ ᱚᱱᱟ ᱯᱚ ᱠᱟᱛᱮ ᱱᱚᱛᱮ ᱫᱚ ᱱᱩᱭ ᱫᱚ ᱰᱟᱹᱵᱽᱨᱟᱹ ᱠᱟᱛᱮ ᱱᱩᱭ ᱫᱚ ᱦᱚᱨᱚᱜ ᱫᱟ᱾ ᱟᱨ ᱱᱚᱜᱼᱚᱭ ᱱᱚᱝᱠᱟ, ᱟᱨ ᱟᱯᱮ ᱯᱮ ᱧᱮᱞ ᱫᱟᱲᱮᱭᱟᱜ ᱠᱟᱱᱟ, ᱨᱤᱢᱤᱞ ᱠᱟᱜᱼᱟᱭ, ᱫᱟᱜ ᱨᱮᱭᱟᱜ ᱢᱚᱥᱟᱢ ᱢᱮᱱᱟᱜᱼᱟ᱾ ᱟᱨ ᱦᱩᱭ ᱫᱟᱲᱮᱭᱟᱜᱼᱟ ᱱᱚᱜᱼᱚᱭ ᱫᱟᱜ ᱫᱚ ᱱᱚᱛᱮ ᱫᱚ ᱧᱮᱞᱚᱜ ᱠᱟᱱᱟ, ᱫᱟᱜ ᱜᱮ ᱫᱟᱜ ᱞᱮᱠᱟᱜᱮ᱾ ᱟᱨ ᱯᱮ ᱧᱮᱞ ᱫᱟᱲᱮᱭᱟᱜ ᱠᱟᱱᱟ, ᱟᱨ ᱚᱱᱟ ᱫᱚ ᱪᱷᱤᱞᱠᱟᱹ᱾ ᱟᱨ ᱪᱷᱤᱞᱠᱟᱹ ᱟᱨ ᱚᱱᱟ ᱠᱚᱫᱚ ᱡᱷᱟᱱᱰᱟ ᱠᱚ ᱦᱮᱡ ᱠᱟᱱᱟ᱾ ᱛᱚ ᱞᱚᱦᱚᱫ ᱞᱚᱦᱚᱫ ᱜᱮ ᱦᱚᱨᱚᱜ ᱦᱩᱭ ᱠᱟᱱᱟ ᱵᱷᱟᱹᱭ᱾ ᱛᱚ ᱱᱚᱜᱼᱚ ᱱᱚᱝᱠᱟ᱾ ᱟᱨ ᱱᱩᱭ ᱱᱚᱰᱮ ᱢᱤᱫᱴᱮᱡ ᱯᱩᱛᱤᱭᱟ, ᱟᱨ ᱱᱩᱭ ᱫᱚ ᱟᱹᱞᱤᱧ ᱨᱮᱱ ᱵᱚᱰᱤᱜᱟᱨᱰ ᱠᱟᱱᱟᱭ᱾ ᱟᱨ ᱪᱮᱫᱟᱜ ᱥᱮ ᱵᱚᱰᱤᱜᱟᱨᱰ ᱫᱚ ᱜᱷᱚᱱᱚ ᱡᱟᱹᱨᱩᱨᱤ ᱜᱮᱭᱟ᱾ ᱟᱨ ᱛᱚ ᱱᱚᱜᱼᱚ ᱱᱚᱝᱠᱟ᱾ ᱟᱨ ᱱᱤᱛᱚᱜ ᱫᱚ ᱰᱟᱹᱵᱽᱨᱟᱹ ᱥᱟᱯᱷᱟ ᱠᱟᱛᱮ ᱟᱫᱚ ᱪᱟᱞᱟᱜ ᱦᱩᱭᱩᱜ ᱠᱟᱱᱟ ᱚᱲᱟᱜ ᱥᱮᱫ᱾ ᱛᱚ ᱴᱷᱤᱠ ᱜᱮᱭᱟ ᱜᱟᱛᱮ ᱠᱚ, ᱱᱮᱠᱥᱴ ᱵᱷᱤᱰᱤᱭᱳ ᱨᱮᱵᱚᱱ ᱧᱟᱯᱟᱢ ᱠᱟᱱᱟ ᱦᱟᱸᱜ ᱱᱚᱜᱼᱚ ᱱᱚᱝᱠᱟ᱾ ᱟᱨ ᱴᱷᱤᱠ ᱜᱮᱭᱟ ᱛᱚᱵᱮ᱾